ᱥᱟᱱᱟᱢ ᱠᱚ ᱡᱚᱦᱟᱨ᱾ ᱥᱟᱱᱛᱟᱲᱤ ᱡᱤᱠᱮ ᱱᱮᱴ, ᱥᱮᱴ ᱟᱨ ᱡᱤᱟᱨᱮᱯᱷ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱠᱩᱠᱞᱤ ᱵᱚᱱ ᱧᱮᱞᱟ, ᱞᱟᱛᱟᱨ ᱨᱮ ᱮᱢ ᱟᱠᱟᱱ ᱵᱷᱤᱛᱨᱤ ᱠᱷᱚᱱ ᱚᱠᱟ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱚᱛᱚᱵ ᱫᱚ ᱵᱟᱝ ᱠᱟᱱᱟ? ᱟᱨ ᱫᱚᱲᱦᱟ, ᱞᱟᱛᱟᱨ ᱨᱮ ᱮᱢ ᱟᱠᱟᱱ ᱵᱷᱤᱛᱨᱤ ᱠᱷᱚᱱ ᱚᱠᱟ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱚᱛᱚᱵ ᱫᱚ ᱵᱟᱝ ᱠᱟᱱᱟ? ᱚ ᱨᱮ ᱵᱤᱫᱩ ᱪᱟᱸᱫᱟᱱ, ᱟ ᱨᱮ ᱫᱟᱲᱮ ᱜᱮ ᱫᱷᱚᱱ, ᱤ ᱨᱮ ᱥᱚᱝᱥᱟᱨ ᱵᱷᱮᱫ ᱟᱨ ᱩ ᱨᱮᱫᱚ ᱠᱷᱮᱨᱣᱟᱲ ᱵᱤᱨ᱾ ᱡᱟᱦᱟᱸᱭ ᱠᱚᱵᱚᱱ ᱵᱟᱰᱟᱭᱟ, ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱥᱮᱭᱟᱨ ᱢᱟᱵᱚ᱾ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱤ, ᱥᱚᱝᱥᱟᱨ ᱵᱷᱮᱫ᱾